ᱱᱚᱛᱮ ᱫᱮᱠᱷᱟᱧ ᱢᱮ, ᱚᱠᱟ ᱨᱮᱠᱚ ᱥᱩᱭ ᱟᱠᱟᱫ ᱢᱮ? ᱛᱚ ᱥᱟᱱᱟᱢ ᱠᱚ ᱡᱚᱦᱟᱨ ᱜᱮ, ᱤᱧ ᱥᱟᱜᱮᱱ, ᱟᱨ ᱥᱟᱜᱮᱱ ᱥᱤᱛᱟᱹᱞ ᱵᱞᱚᱜᱥ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 2 ᱛᱟᱹᱨᱤᱠᱷ, 2 ᱱᱚᱵᱷᱮᱢᱵᱚᱨ, ᱟᱨ ᱱᱤᱛᱚᱜ ᱴᱟᱭᱤᱢ ᱦᱩᱭᱩᱜ ᱠᱟᱱᱟ ᱤᱱᱠᱟᱹ 11ᱴᱟ ᱜᱟᱱ ᱵᱟᱡᱟᱣ ᱮᱱᱟ᱾ ᱟᱨ ᱫᱟᱠᱟ ᱠᱚ ᱡᱚᱢ ᱵᱟᱲᱟ ᱦᱩᱭᱱᱟ ᱱᱤᱛᱚᱜ ᱜᱮ᱾ ᱟᱨ ᱫᱟᱠᱟ ᱠᱚ ᱡᱚᱢ ᱵᱟᱲᱟ ᱠᱟᱛᱮ ᱱᱤᱛᱚᱜ ᱱᱚᱜᱼᱚᱭ ᱫᱩᱲᱩᱵ ᱵᱟᱲᱟ ᱦᱩᱭ ᱠᱟᱱᱟ᱾ ᱟᱨ ᱵᱤᱴᱤ ᱛᱟᱹᱠᱤᱱ ᱫᱚ, ᱵᱟᱹᱦᱩ ᱟᱨ ᱵᱤᱴᱤ ᱫᱚ ᱦᱟᱱᱠᱤᱱ ᱥᱟᱯᱲᱟᱣ ᱠᱟᱱᱟ᱾ ᱵᱤᱴᱤ ᱚᱝᱜᱚᱱᱵᱟᱲᱤ ᱤᱫᱤᱭᱮ ᱞᱟᱹᱜᱤᱫ ᱱᱟᱭ ᱛᱮᱦᱮᱧ ᱫᱚ᱾ ᱚᱝᱜᱚᱱᱵᱟᱲᱤ᱾ ᱵᱤᱴᱤ, ᱚᱠᱟ ᱛᱮᱢ ᱪᱟᱞᱟᱜ ᱞᱟᱹᱜᱤᱫ? ᱚᱝᱜᱚᱱᱵᱟᱲᱤ᱾ ᱪᱮᱫ ᱞᱟᱹᱜᱤᱫ? ᱪᱮᱫ ᱞᱟᱹᱜᱤᱫ? 5 ᱥᱟᱞ ᱤᱧ ᱦᱩᱭᱮᱱ ᱫᱚ᱾ ᱛᱤᱱᱟᱹᱜ ᱥᱟᱞ? 5 ᱥᱟᱞ᱾ ᱪᱮᱫ ᱪᱤᱠᱟᱹ? 5 ᱥᱟᱞ ᱦᱩᱭ ᱠᱟᱛᱮ ᱟᱫᱚ ᱪᱮᱫ ᱪᱤᱠᱟᱹᱢ ᱪᱟᱞᱟᱜ ᱠᱟᱱᱟ? ᱥᱩᱭᱟᱠᱚ᱾ ᱥᱩᱭᱟᱠᱚ ᱦᱟᱸᱜ᱾ ᱵᱚᱛᱚᱨᱚᱜ ᱠᱟᱱᱟᱢ? ᱩᱱᱟᱹᱜ ᱞᱚᱜᱚᱱ 5 ᱥᱟᱞᱮᱢ ᱦᱩᱭᱱᱟ? ᱵᱚᱛᱚᱨᱚᱜ ᱠᱟᱱᱟᱢ ᱥᱮ ᱵᱟᱝ? ᱞᱟᱹᱭ ᱢᱮ᱾ ᱵᱟᱢ ᱵᱚᱛᱚᱨᱚᱜ ᱠᱟᱱᱟ? ᱵᱚᱛᱚᱨ ᱜᱮ᱾ ᱛᱚ ᱵᱤᱴᱤ ᱫᱚ 5 ᱥᱟᱞᱮ ᱯᱩᱨᱟᱹᱣᱮᱱᱟ, ᱛᱚ ᱚᱱᱟ ᱨᱮᱱᱟᱜ ᱜᱮ ᱦᱟᱸᱜ ᱛᱮᱦᱮᱧ ᱚᱝᱜᱚᱱᱵᱟᱲᱤ ᱪᱟᱞᱟᱜ ᱠᱚ ᱞᱟᱹᱭ ᱟᱠᱟᱫᱼᱟ, ᱥᱩᱭᱟᱠᱚ ᱦᱟᱸᱜ᱾ ᱟᱨ ᱵᱤᱴᱤ ᱨᱟᱜᱟᱭ ᱥᱮ ᱪᱮᱫ ᱦᱟᱸᱜ, ᱛᱤᱱᱟᱹᱜ ᱠᱚ ᱥᱩᱭ ᱠᱟᱱᱟ ᱦᱟᱸᱜ, ᱚᱱᱟ ᱦᱟᱸᱜ ᱤᱧ ᱦᱚᱸ ᱵᱟᱹᱧ ᱵᱟᱲᱟᱭᱟ᱾ ᱛᱚ ᱵᱟᱨᱭᱟ ᱥᱮ ᱯᱮᱭᱟ ᱦᱟᱸᱜ ᱠᱚ ᱥᱩᱭᱟ ᱦᱟᱸᱜ, ᱚᱱᱟ ᱴᱷᱤᱠᱟᱹᱱ ᱵᱟᱝᱟ᱾ ᱛᱚ ᱛᱤᱱᱟᱹᱜ ᱡᱳᱨᱮ ᱨᱟᱜᱟ ᱦᱟᱸᱜ, ᱚᱱᱟ ᱠᱳᱱᱳ, ᱨᱟᱜᱟᱢ ᱯᱟᱞᱮ? ᱥᱩᱭ ᱫᱚ ᱫᱚᱢᱮ ᱵᱚᱛᱚᱨᱟᱜᱼᱟ ᱵᱤᱴᱤ ᱫᱚ᱾ ᱥᱩᱭᱮᱢ ᱵᱚᱛᱚᱨᱟᱜᱼᱟ ᱥᱮ ᱵᱟᱢ ᱵᱚᱛᱚᱨᱟᱜᱼᱟ? ᱦᱮᱸ? ᱟᱹᱰᱤ ᱡᱳᱨᱮ ᱵᱚᱛᱚᱨᱟᱜᱼᱟ, ᱚᱱᱟᱜᱮ ᱦᱟᱸᱜ ᱛᱤᱱᱟᱹᱜ ᱡᱳᱨᱮ ᱨᱟᱜᱮᱜᱼᱟ ᱦᱟᱸᱜ ᱵᱤᱴᱤ᱾ ᱛᱚ ᱫᱮᱠᱷᱟᱣ ᱟᱯᱮᱭᱟᱹᱧ ᱦᱟᱸᱜ ᱪᱮᱫ ᱞᱮᱠᱟᱭ ᱨᱟᱜᱮᱜᱼᱟ᱾ ᱤᱧ ᱢᱟ ᱦᱟᱸᱜ ᱵᱟᱹᱧ ᱪᱟᱞᱟᱜ ᱠᱟᱱᱟ, ᱵᱟᱹᱦᱩ ᱜᱮ ᱦᱟᱸᱜ᱾ ᱫᱮᱠᱷᱟᱣ ᱠᱚᱣᱟᱢ ᱥᱮ? ᱦᱮᱸ? ᱡᱩᱫᱤ ᱥᱟᱵᱮ ᱠᱷᱟᱱ᱾ ᱵᱟᱠᱷᱟᱱ ᱦᱟᱸᱜ ᱛᱚᱞ ᱟᱛᱮ ᱵᱤᱴᱤ ᱦᱟᱸᱜ ᱛᱚᱞ ᱢᱮᱭᱟ ᱠᱚ, ᱱᱚᱝᱠᱟ ᱛᱤ ᱨᱮᱠᱚ ᱛᱚᱞ ᱢᱮᱭᱟ ᱟᱨ ᱡᱟᱸᱜᱟ ᱨᱮ᱾ ᱡᱩᱫᱤᱢ ᱨᱟᱜᱽ ᱠᱷᱟᱱ, ᱵᱟᱢ ᱨᱟᱜᱟ ᱛᱚ? ᱠᱷᱮᱪᱲᱟᱜ ᱠᱷᱟᱱᱮ? ᱦᱮᱸ? ᱨᱟᱜᱟᱢ ᱯᱟᱞᱮ? ᱟᱞᱚᱢ ᱨᱟᱜᱟ, ᱦᱳᱭ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱫᱚ ᱚᱝᱜᱚᱱᱵᱟᱲᱤᱧ ᱪᱟᱞᱟᱜ ᱞᱟᱹᱜᱤᱫ ᱮ ᱥᱩᱭ ᱵᱟᱨᱭᱟ ᱥᱮ ᱛᱤᱱᱟᱹᱜ ᱠᱚ ᱥᱩᱭᱤᱧᱟ᱾ 5 ᱥᱟᱞᱤᱧ ᱦᱩᱭᱱᱟ, 5 ᱥᱟᱞ᱾ 5 ᱢᱟᱱᱮ, 5 ᱛᱤᱱᱟᱹᱜ? 5 ᱛᱤᱨᱮ ᱚᱰᱚᱠ ᱢᱮᱥᱮ, 5 ᱢᱟᱱᱮ ᱛᱤᱱᱟᱹᱜ? 1, 2, 3, 1, 2, 3, 3, 4, 5᱾ ᱩᱠᱩᱨ ᱱᱟ 5? 5 ᱛᱤᱱᱟᱹᱜ? ᱩᱠᱩᱨ ᱱᱟ? ᱛᱤᱨᱮ ᱚᱰᱚᱠ ᱢᱮ 5᱾ 1, 2, 3, 3, 4, 5᱾ 1, 1, 2, ᱵᱟᱭ ᱵᱟᱰᱟᱭ ᱫᱚ᱾ 3, 4, 5᱾ 5 ᱥᱟᱞᱮᱢ ᱦᱩᱭᱱᱟ ᱥᱮ? ᱪᱚᱞᱚ ᱛᱚᱵᱮ᱾ ᱦᱟᱯᱮ ᱫᱟᱹᱲᱮᱜᱼᱟ᱾ ᱥᱩᱭ ᱠᱚ ᱮᱢᱟᱢᱟ ᱥᱮ? ᱨᱟᱜ ᱥᱟᱱᱟᱭᱮᱫ ᱢᱮᱭᱟ? ᱞᱟᱸᱫᱟᱭ, ᱨᱟᱜ, ᱵᱟᱢ ᱞᱟᱸᱫᱟᱭᱮᱫ ᱢᱮ? ᱪᱮᱫ ᱮᱢ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱥᱠᱩᱞᱮᱢ ᱦᱤᱡᱩᱜ ᱠᱟᱱᱟ? ᱦᱮᱸ, ᱥᱠᱩᱞᱮᱢ ᱦᱤᱡᱩᱜ ᱠᱟᱱᱛᱮ? ᱱᱤᱛᱚᱜ ᱜᱮ ᱨᱟᱹᱥᱠᱟᱹᱭ ᱢᱮ, ᱦᱳᱭ ᱥᱮ? ᱛᱟᱭᱚᱢ ᱛᱮᱠᱚ ᱥᱩᱭ ᱢᱮᱭᱟ᱾ ᱠᱚᱭᱚᱜ ᱢᱮ᱾ ᱚᱱᱟ ᱫᱚ ᱵᱤᱴᱤᱭᱟᱜ ᱥᱠᱩᱞ ᱛᱟᱭ, ᱦᱮᱸ ᱪᱮ? ᱪᱮᱫ ᱠᱟᱱᱟ? স্কুল যাও। স্কুল যাও। এখানে আছে অঙ্গনবাড়ি। কোথায় আছে? এইখানে। সোনিয়া দিদিমণির কাছে। 5 ᱵᱚᱪᱷᱚᱨ ᱦᱩᱭᱱᱟ ᱥᱮ ᱪᱮᱫ? ᱦᱚᱸ᱾ কার কাছে আছো? সোনিয়া দিদিমণির কাছে। থাকো কোথায় তুমি? কথা বলতে পারো না? ᱨᱚᱲ ᱢᱮ ᱢᱟ᱾ ᱞᱟᱹᱭ ᱢᱮ ᱟᱹᱛᱩ ᱧᱩᱛᱩᱢ᱾ ᱵᱚᱛᱚᱨ᱾ ᱚᱠᱟ ᱨᱮ ᱛᱟᱯᱮ ᱚᱲᱟᱜ? তুই আমার সাথে কথা বলছিস না কেন? ᱱᱚᱞᱫᱚᱦᱟ᱾ ᱵᱚᱛᱚᱨᱚᱜ ᱠᱟᱱᱟ᱾ কোথায় থাকো তুই? ᱱᱚᱞᱫᱚᱦᱟ ᱥᱮ ᱜᱷᱚᱲᱟᱛᱟᱹᱲᱤ? তোকে ঝুলাঝুলি দিলাম, দেখলি? হ্যাঁ না? আস্তে, পিঁপড়ি কামড়াবার মতো লাগাবো। ᱮᱴᱟᱜ ᱥᱮᱫ ᱠᱚᱭᱚᱜ ᱢᱮ, ᱮᱴᱟᱜ ᱥᱮᱫ ᱠᱚᱭᱚᱜ ᱢᱮ, ᱮᱴᱟᱜ ᱥᱮᱫ᱾ ᱚᱸᱰᱮ ᱟᱞᱚᱢ ᱠᱚᱭᱚᱜᱟ᱾ ᱢᱟ ᱠᱚᱭᱚᱜ ᱢᱮ, ᱢᱟ᱾ ᱠᱚᱭᱚᱜ ᱢᱮ᱾ ᱢᱟ, ᱠᱚᱭᱚᱜ ᱢᱮ, ᱢᱟ᱾ ᱠᱚᱭᱚᱜ ᱢᱮ᱾ ᱫᱚᱲ ᱠᱚ ᱥᱩᱨ ᱠᱟᱜ ᱢᱮ᱾ ᱠᱚᱭᱚᱜ ᱢᱮ ᱱᱚᱛᱮ᱾ ᱪᱮᱫ ᱞᱮᱠᱟᱢ ᱵᱩᱡᱷᱟᱹᱣ ᱠᱮᱜᱼᱟ? ᱦᱮᱸ? ᱠᱚᱭᱚᱜ ᱢᱮ᱾ ᱱᱚᱰᱮ ᱩᱢᱩᱞ ᱨᱮ ᱦᱤᱡᱩᱜ ᱢᱮ᱾ ᱪᱮᱫ ᱮᱢ ᱨᱟᱜ ᱠᱮᱜᱼᱟ? ᱦᱟᱹᱥᱩ ᱠᱮᱫ ᱢᱮᱭᱟ? ᱚᱠᱟᱨᱮ ᱥᱩᱭ ᱠᱚ ᱮᱢᱟᱜ ᱢᱮᱭᱟ? ᱩᱱᱤ ᱛᱟᱨᱟᱝ ᱱᱚᱰᱮ ᱥᱩᱭ ᱠᱚ ᱮᱢᱟᱜ ᱫᱮᱭᱟ, ᱯᱷᱩᱞᱟᱹᱣ ᱠᱟᱱ ᱛᱟᱭᱟ᱾ ᱨᱟᱜ ᱠᱮᱜᱼᱟᱭ ᱵᱤᱴᱤ ᱛᱟᱞᱮ ᱫᱚ᱾ ᱯᱷᱳᱱᱮ ᱧᱮᱞ ᱠᱮᱫ ᱠᱷᱟᱱ ᱫᱚ ᱟᱫᱚ ᱛᱷᱤᱨ ᱮᱱᱟ᱾ ᱦᱮᱸ ᱪᱮ? ᱚᱲᱟᱜ ᱮᱢ ᱥᱮᱴᱮᱨ ᱮᱱᱟ? ᱢᱟᱹᱢᱤ ᱛᱟᱠᱚ ᱠᱚ ᱦᱮᱡ ᱟᱠᱟᱱᱟ᱾ ᱢᱟᱹᱢᱤ ᱛᱤᱠᱤᱱ᱾ ᱦᱳᱭ, ᱡᱷᱤᱡ ᱢᱮ᱾ ᱪᱚ ᱟᱹᱨᱩᱵᱚᱜ, ᱦᱳᱭ᱾ ᱡᱟᱸᱜᱟ ᱟᱹᱨᱩᱵᱚᱜ ᱢᱮ, ᱡᱟᱸᱜᱟ᱾ ᱛᱟᱭᱚᱢ ᱥᱮᱱ ᱠᱚ᱾ ᱢᱤᱫ ᱢᱚᱠ ᱢᱤᱫᱴᱟᱝ ᱡᱟᱸᱜᱟ᱾ ᱟᱫᱚ ᱥᱟᱦᱟᱭ ᱢᱮ᱾ ᱩᱱᱤ ᱫᱚ ᱡᱟᱹᱯᱤᱫ ᱟᱠᱟᱫᱼᱟᱭ᱾ ᱵᱤᱴᱤ ᱫᱚ ᱚᱝᱜᱚᱱᱵᱟᱲᱤ ᱠᱷᱚᱱᱟᱜ ᱱᱤᱛᱚᱜ ᱜᱮ ᱦᱮᱡ ᱮᱱᱟ᱾ ᱵᱤᱴᱤ, ᱚᱠᱟ ᱨᱮᱠᱚ ᱥᱩᱭ ᱠᱮᱫ ᱢᱮᱭᱟ? ᱱᱚᱛᱮ ᱦᱤᱡᱩᱜ ᱢᱮᱥᱮ᱾ ᱱᱚᱛᱮ ᱫᱮᱠᱷᱟᱧ ᱢᱮ, ᱚᱠᱟ ᱨᱮᱠᱚ ᱥᱩᱭ ᱠᱟᱜ ᱢᱮᱭᱟ? ᱦᱮᱸ? ᱚᱠᱟᱨᱮ? ᱵᱟᱭ ᱧᱮᱞᱚᱜ ᱠᱟᱱ ᱫᱚ, ᱛᱤᱸᱜᱩ ᱠᱟᱛᱮ ᱫᱮᱠᱷᱟᱣ ᱢᱮ᱾ ᱛᱤᱸᱜᱩ ᱠᱟᱛᱮ ᱫᱮᱠᱷᱟᱣ ᱢᱮ᱾ ᱛᱤᱸᱜᱩ ᱠᱟᱛᱮ᱾ ᱩᱠᱩᱨ? ᱚᱱᱮ᱾ ᱨᱟᱜ ᱠᱮᱜᱼᱟᱢ? ᱛᱤᱱᱟᱹᱜ ᱡᱳᱨᱮᱢ ᱨᱟᱜ ᱠᱮᱜᱼᱟ? ᱦᱤᱡᱩᱜ ᱢᱮᱥᱮ, ᱦᱤᱡᱩᱜ ᱢᱮᱥᱮ᱾ ᱦᱤᱡᱩᱜ ᱢᱮᱥᱮ, ᱦᱤᱡᱩᱜ ᱢᱮᱥᱮ᱾ ᱪᱮᱫ ᱞᱮᱠᱟᱢ ᱨᱟᱜ ᱠᱮᱜᱼᱟ? ᱤᱧ ᱫᱚᱧ ᱠᱚᱭᱚᱜ ᱜᱮᱭᱟ, ᱤᱧ ᱫᱚᱧ ᱠᱚᱭᱚᱜ ᱜᱮᱭᱟ᱾ ᱪᱮᱫ ᱞᱮᱠᱟᱢ ᱨᱟᱜ ᱠᱮᱜᱼᱟ? ᱦᱮᱸ? ᱩᱫᱽᱜᱟᱹᱨ ᱛᱮ ᱞᱚᱦᱚᱫ ᱪᱟᱵᱟᱭᱮᱱᱟ᱾ ᱫᱚᱢᱮ ᱦᱟᱹᱥᱩ ᱠᱮᱫ ᱢᱮᱭᱟ? ᱥᱮ ᱵᱟᱭ ᱦᱟᱹᱥᱩ ᱞᱮᱫ ᱢᱮᱭᱟ? ᱦᱮᱸ? ᱛᱤᱱᱟᱹᱜ ᱡᱳᱨ ᱦᱟᱹᱥᱩ ᱠᱮᱫ ᱢᱮᱭᱟ? ᱚᱱᱠᱟ ᱫᱚ ᱵᱟᱠᱚ ᱥᱩᱭ ᱞᱤᱫᱤᱧᱟ᱾ ᱪᱮᱫ ᱞᱮᱠᱟ ᱠᱚ ᱥᱩᱭ ᱠᱮᱫ ᱢᱮᱭᱟ? ᱱᱚᱝᱠᱟ᱾ ᱩᱱᱤ ᱥᱩᱭᱮᱫ ᱢᱮ ᱫᱚ ᱪᱮᱫ ᱮ ᱢᱮᱛᱟᱢ ᱠᱟᱱᱟ? ᱤᱧ ᱫᱚᱧ ᱢᱮᱱᱟ, "ᱚᱲᱟᱜ ᱪᱮᱫ?" ᱟᱨ ᱪᱮᱫ ᱮ ᱢᱮᱛᱟᱜ ᱢᱮᱭᱟ? ᱪᱮᱫ ᱞᱮᱠᱟᱭ ᱢᱮᱛᱟᱜ ᱢᱮᱭᱟ? ᱪᱮᱫ ᱞᱮᱠᱟᱭ ᱢᱮᱛᱟᱜ ᱢᱮᱭᱟ? ᱪᱮᱫ ᱥᱟᱱᱛᱟᱲ ᱛᱮ ᱢᱮᱛᱟᱢ ᱠᱟᱱᱟ? ᱜᱷᱚᱨ ᱠᱟᱦᱟᱸ? ᱪᱮᱫ? ᱜᱷᱚᱨ ᱠᱳᱛᱷᱟᱭ? ᱜᱷᱚᱨ ᱠᱳᱛᱷᱟᱭ? ᱦᱮᱸ, ᱟᱫᱚ ᱪᱮᱫ ᱮᱢ ᱞᱟᱹᱭ ᱠᱮᱜᱼᱟ? ᱟᱫᱚ ᱞᱟᱹᱭ, ᱵᱟᱹᱧ ᱞᱟᱹᱭ ᱞᱮᱜᱼᱟ᱾ ᱪᱮᱫ ᱞᱮᱠᱟ ᱵᱟᱢ ᱞᱟᱹᱭ ᱞᱮᱜᱼᱟ? ᱵᱚᱠᱟ ᱜᱤᱫᱽᱨᱟᱹ ᱠᱟᱱᱟ᱾ ᱫᱚᱢᱮᱢ ᱵᱚᱛᱚᱨᱚᱜ ᱠᱟᱱ ᱛᱟᱦᱮᱱᱟ ᱯᱟᱞᱮ᱾ ᱦᱮᱸ? ᱛᱤᱱᱟᱹᱜ ᱮᱢ ᱨᱟᱜ ᱠᱮᱜᱼᱟ? ᱩᱱᱤ ᱜᱤᱫᱽᱨᱟᱹ ᱧᱮᱞ ᱠᱮᱫᱮ ᱫᱚ᱾ ᱦᱮᱸ? ᱩᱱᱤ ᱜᱤᱫᱽᱨᱟᱹ᱾ ᱛᱤᱱᱟᱹᱜ ᱮᱢ ᱨᱟᱜ ᱠᱮᱜᱼᱟ? ᱟᱨᱚ ᱠᱚ ᱮᱢᱟᱢᱟ, ᱟᱨᱚ᱾ ᱟᱨᱚ ᱜᱟᱯᱟ ᱞᱮ ᱤᱫᱤ ᱢᱮᱭᱟ᱾ ᱦᱚᱸ᱾ ᱢᱟᱢ ᱠᱩᱞᱤᱭᱮᱢ ᱥᱮ ᱵᱟᱝ? ᱦᱚᱸ, ᱢᱟᱢ ᱠᱩᱞᱤ ᱢᱮᱥᱮ, ᱟᱨᱚ ᱜᱟᱯᱟ ᱞᱮ ᱤᱫᱤᱭᱟ᱾ ᱯᱮᱭᱟ ᱫᱚ, ᱜᱟᱯᱟ ᱫᱚ ᱟᱞᱚᱢ ᱨᱟᱜᱟ᱾ ᱜᱟᱯᱟ ᱦᱚᱸᱞᱮ ᱤᱫᱤᱭᱟ᱾ ᱜᱟᱯᱟ ᱦᱚᱸ ᱵᱤᱴᱤ ᱫᱚᱞᱮ ᱤᱫᱤᱭᱟ ᱥᱩᱭ᱾ ᱟᱨ ᱜᱟᱯᱟ ᱫᱚ ᱵᱟᱨᱭᱟ᱾ ᱦᱳᱭ, ᱜᱟᱯᱟ ᱫᱚ ᱦᱟᱸᱜ ᱵᱟᱨᱭᱟ᱾ ᱛᱮᱦᱮᱧ ᱢᱤᱫᱴᱟᱝ ᱠᱚ ᱥᱩᱭ ᱠᱟᱫᱮᱭᱟ ᱥᱮ᱾ ᱟᱨ ᱜᱟᱯᱟ ᱦᱟᱸᱜ ᱯᱮᱭᱟ ᱦᱟᱛᱮ ᱠᱚ ᱮᱢᱚᱜ ᱠᱟᱱ ᱫᱚ᱾ ᱦᱳᱭ, ᱜᱟᱯᱟ ᱵᱟᱨᱭᱟ ᱠᱚ ᱥᱩᱭᱟ᱾ ᱦᱚᱸ᱾ ᱛᱮᱦᱮᱧ ᱱᱚᱰᱮ ᱠᱚ ᱥᱩᱭ ᱠᱟᱜ ᱢᱮ ᱥᱮ? ᱛᱮᱦᱮᱧ ᱱᱚᱰᱮ ᱥᱮ? ᱥᱮ ᱱᱟᱣᱟ ᱫᱷᱟᱨᱮ ᱨᱮ? ᱱᱚᱰᱮ ᱜᱟᱯᱟ, ᱱᱚᱰᱮ ᱴᱩᱵᱩ, ᱟᱨ ᱢᱮᱭᱟᱝ ᱱᱚᱰᱮ ᱟᱨᱚ ᱴᱩᱵᱩ᱾ ᱤᱱᱟᱹ ᱯᱚᱨᱮ ᱟᱨᱚ ᱦᱟᱱᱟ ᱫᱷᱟᱨᱮ᱾ ᱦᱳᱭ᱾ ᱞᱚᱜᱚᱱ ᱞᱚᱜᱚᱱ ᱦᱤᱡᱩᱜ ᱵᱤᱱ᱾ ᱦᱟᱭ ᱢᱮ ᱵᱤᱴᱤ, ᱦᱟᱭ ᱢᱮ᱾ ᱛᱚ ᱱᱤᱛᱚᱜ ᱟᱞᱮ ᱫᱷᱟᱞᱵᱷᱩᱢᱜᱚᱲ ᱥᱴᱮᱥᱚᱱ ᱨᱮ ᱢᱮᱱᱟᱜ ᱞᱮᱭᱟ᱾ ᱛᱚ ᱴᱟᱴᱠᱟ ᱜᱮᱞᱮ ᱦᱮᱡ ᱜᱚᱫ ᱮᱱᱟ, ᱮᱱᱟᱝ ᱞᱟᱹᱭ ᱦᱚᱸ ᱵᱟᱹᱧ ᱞᱟᱹᱭᱟᱫ ᱯᱮᱭᱟ, ᱟᱨ ᱴᱟᱴᱠᱟ ᱜᱮᱞᱮ ᱦᱮᱡ ᱮᱱᱟ, ᱥᱟᱯᱲᱟᱣ ᱮᱱᱟᱞᱮ᱾ ᱵᱤᱴᱤ ᱛᱤᱠᱤᱱ ᱚᱝᱜᱚᱱᱵᱟᱲᱤ ᱠᱷᱚᱱᱟᱜ ᱠᱤᱱ ᱦᱮᱡ ᱮᱱᱟ ᱟᱨ ᱴᱟᱴᱠᱟ ᱜᱮᱞᱮ ᱥᱟᱯᱲᱟᱣ ᱮᱱᱛᱮ ᱟᱨ ᱞᱮ ᱦᱮᱡ ᱮᱱᱟ ᱱᱚᱛᱮ ᱫᱷᱟᱞᱵᱷᱩᱢᱜᱚᱲ ᱥᱴᱮᱥᱚᱱ᱾ ᱛᱚ ᱫᱷᱟᱞᱵᱷᱩᱢᱜᱚᱲ ᱥᱴᱮᱥᱚᱱ ᱠᱟᱹᱡ ᱤᱧ ᱫᱮᱠᱷᱟᱣ ᱧᱚᱜ ᱟᱯᱮ ᱠᱟᱱᱟ᱾ ᱟᱨ ᱵᱤᱴᱤ ᱱᱚᱜᱼᱚᱭ ᱪᱮᱫ ᱮ ᱞᱟᱹᱭᱟ, ᱪᱮᱫ ᱮᱢ ᱞᱟᱹᱭᱟ? ᱜᱟᱛᱮ ᱠᱚ ᱥᱟᱱᱟᱢ ᱠᱚ ᱡᱚᱦᱟᱨ ᱜᱮ᱾ ᱛᱮᱦᱮᱧ ᱫᱚᱧ ᱦᱮᱡ ᱟᱠᱟᱱᱟ᱾ ᱚᱠᱟᱛᱮᱢ ᱦᱮᱡ ᱟᱠᱟᱱᱟ? ᱱᱚᱰᱮ᱾ ᱯᱮᱲᱟ ᱚᱲᱟᱜ, ᱯᱮᱲᱟ ᱚᱲᱟᱜ ᱞᱮ ᱪᱟᱞᱟᱜ ᱠᱟᱱᱟ ᱱᱤᱛᱚᱜ᱾ ᱯᱮᱲᱟ ᱚᱲᱟᱜ ᱞᱮ ᱪᱟᱞᱟᱜ ᱠᱟᱱᱟ᱾ ᱞᱟᱹᱭ ᱢᱮ᱾ ᱚᱱᱟ ᱫᱚ ᱵᱟᱛᱷᱨᱩᱢ ᱠᱟᱱᱟ, ᱚᱱᱟ᱾ ᱞᱟᱹᱭ ᱢᱮ᱾ ᱟᱢ ᱫᱚ ᱪᱮᱫ ᱚᱱᱟ ᱠᱚᱫᱚ? ᱵᱟᱛᱷᱨᱩᱢ᱾ ᱵᱟᱛᱷᱨᱩᱢ ᱫᱚᱢ ᱪᱤᱠᱟᱹᱭᱟ? ᱚᱱᱮ ᱧᱮᱞ ᱢᱮ᱾ ᱚᱠᱟ ᱛᱮᱵᱚᱱ ᱪᱟᱞᱟᱜ ᱠᱟᱱᱟ ᱚᱱᱟ ᱞᱟᱹᱭ ᱢᱮ᱾ ᱚᱱᱟ ᱧᱮᱞ ᱢᱮ, ᱵᱟᱛᱷᱨᱩᱢ᱾ ᱦᱳᱭ ᱛᱚ, ᱚᱱᱮ ᱵᱟᱛᱷᱨᱩᱢ ᱦᱚᱸ, ᱚᱱᱮ ᱛᱚᱨᱟ ᱵᱟᱛᱷᱨᱩᱢ ᱤᱧ ᱫᱮᱠᱷᱟᱣ ᱠᱚᱣᱟ᱾ ᱟᱨ ᱪᱮᱫ? ᱟᱨ ᱦᱟᱱᱮ ᱜᱟᱹᱰᱤ᱾ ᱜᱟᱹᱰᱤ? ᱦᱮᱸ᱾ ᱟᱪᱪᱷᱟ, ᱜᱟᱹᱰᱤ ᱦᱚᱸ᱾ ᱚᱱᱮ ᱛᱚᱨᱟ ᱜᱟᱹᱰᱤ, ᱴᱨᱮᱱ ᱜᱟᱹᱰᱤ ᱛᱤᱸᱜᱩ ᱟᱠᱟᱱᱟ᱾ ᱟᱨ ᱱᱚᱜᱼᱚᱭ ᱛᱚᱨᱟ, ᱱᱚᱜᱼᱚᱭ ᱥᱴᱮᱥᱚᱱ ᱠᱟᱱᱟ, ᱫᱷᱟᱞᱵᱷᱩᱢᱜᱚᱲ ᱥᱴᱮᱥᱚᱱ᱾ ᱩᱱᱤ ᱪᱷᱮᱛᱟ, ᱵᱷᱟᱞᱩᱠ ᱪᱷᱮᱛᱟ᱾ ᱟᱨ ᱢᱟ ᱞᱟᱹᱭ ᱢᱮ ᱱᱤᱛᱚᱜ, ᱚᱠᱟ ᱵᱚᱱ ᱪᱟᱞᱟᱜ ᱠᱟᱱᱟ? ᱢᱟᱢᱩ, ᱯᱮᱲᱟ ᱚᱲᱟᱜ᱾ ᱦᱮᱸ? ᱯᱮᱲᱟ ᱚᱲᱟᱜ᱾ ᱯᱮᱲᱟ ᱚᱲᱟᱜ ᱞᱮ ᱪᱟᱞᱟᱜ ᱠᱟᱱᱟ᱾ ᱟᱨ ᱱᱚᱜᱼᱚᱭ ᱛᱚᱨᱟ ᱫᱷᱟᱞᱵᱷᱩᱢᱜᱚᱲ ᱥᱴᱮᱥᱚᱱ ᱫᱮᱠᱷᱟᱣ ᱧᱚᱜ ᱟᱯᱮ ᱠᱟᱹᱱᱟᱹᱧ᱾ ᱱᱚᱜᱼᱚᱭ ᱛᱚᱨᱟ ᱱᱚᱣᱟ ᱫᱚ ᱫᱷᱟᱞᱵᱷᱩᱢᱜᱚᱲ ᱥᱴᱮᱥᱚᱱ ᱠᱟᱱᱟ᱾ ᱦᱟᱱᱛᱮ ᱦᱟᱱᱟ ᱫᱷᱟᱨᱮ ᱨᱮᱫᱚ ᱴᱤᱠᱤᱴ ᱠᱟᱣᱩᱱᱴᱟᱨ ᱢᱮᱱᱟᱜᱼᱟ, ᱦᱟᱱᱮ ᱦᱟᱱᱟ ᱯᱟᱥᱴᱟ ᱦᱟᱱᱛᱮ ᱡᱟᱦᱟᱸ ᱧᱮᱞᱚᱜ ᱠᱟᱱᱟ᱾ ᱟᱨ ᱴᱨᱮᱱ ᱠᱚ ᱛᱤᱸᱜᱩ ᱟᱠᱟᱱᱟ ᱱᱚᱛᱮ ᱨᱮᱫᱚ᱾ ᱱᱚᱣᱟ ᱫᱚ ᱯᱟᱨᱥᱮᱞ ᱵᱟᱞᱟ ᱜᱟᱹᱰᱤ ᱠᱟᱱᱟ᱾ ᱛᱚ ᱴᱨᱮᱱ ᱜᱮ ᱦᱟᱸᱜ ᱛᱤᱨᱮ ᱦᱤᱡᱩᱜ ᱠᱟᱱᱟ, ᱚᱱᱟᱜᱮ ᱛᱟᱺᱜᱤ ᱨᱮ ᱢᱮᱱᱟᱜ ᱞᱮᱭᱟ᱾ ᱛᱚ ᱴᱟᱭᱤᱢ, ᱴᱨᱮᱱ ᱨᱮᱱᱟᱜ ᱴᱟᱭᱤᱢ ᱢᱟ 5:30 ᱵᱟᱡᱮ ᱢᱮᱱᱟᱜᱼᱟ, ᱟᱫᱚ ᱛᱤᱨᱮ ᱦᱤᱡᱩᱜ ᱠᱟᱱᱟ᱾ ᱛᱚ ᱱᱤᱛᱚᱜ ᱫᱩᱲᱩᱵ ᱦᱟᱛᱟᱲᱚᱜᱼᱟ ᱞᱮ᱾ ᱦᱮᱸ? 5:30 ᱵᱟᱡᱮ ᱢᱮᱱᱟᱜᱼᱟ ᱴᱨᱮᱱ ᱨᱮᱱᱟᱜ ᱴᱟᱭᱤᱢ᱾ ᱛᱚ ᱱᱤᱛᱚᱜ ᱱᱚᱰᱮ ᱞᱮ ᱫᱩᱲᱩᱵ ᱦᱟᱛᱟᱲᱚᱜᱼᱟ, ᱱᱚᱣᱟ ᱫᱟᱨᱮ ᱵᱩᱴᱟᱹ ᱨᱮ᱾ ᱛᱤᱨᱮ ᱜᱟᱹᱰᱤ ᱦᱤᱡᱩᱜᱼᱟ, ᱟᱫᱚᱞᱮ ᱪᱟᱞᱟᱣ ᱩᱛᱟᱹᱨᱚᱜᱼᱟ ᱟᱹᱰᱤ ᱡᱷᱟᱹᱞ᱾ ᱛᱚ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱜᱼᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮᱫ ᱞᱟᱹᱭ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱵᱤᱴᱤ ᱢᱟ ᱟᱢ ᱞᱟᱹᱭ ᱢᱮ᱾ ᱦᱮᱸ ᱜᱟᱛᱮ ᱠᱚ ᱥᱟᱱᱟᱢ ᱠᱚ ᱡᱚᱦᱟᱨ ᱜᱮ᱾ ᱛᱮᱦᱮᱧ ᱫᱚ ᱦᱮᱡ ᱟᱠᱟᱱᱟᱞᱮ ᱯᱮᱲᱟ ᱚᱲᱟᱜ᱾ ᱦᱮᱡ ᱟᱠᱟᱱᱟ᱾ ᱯᱮᱲᱟ ᱚᱲᱟᱜ ᱵᱚᱱ ᱪᱟᱞᱟᱜ ᱠᱟᱱᱟ᱾ ᱴᱷᱤᱠ ᱜᱮᱭᱟ ᱛᱚᱵᱮ, ᱱᱚᱰᱮᱱᱟᱜ ᱵᱷᱤᱰᱤᱭᱳ ᱫᱚ ᱱᱚᱰᱮ ᱢᱩᱪᱟᱹᱫ ᱮᱫᱟ ᱞᱮ᱾ ᱱᱚᱰᱮ ᱜᱮ᱾ ᱟᱨ ᱪᱮᱫ? ᱵᱟᱭ ᱵᱟᱭ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱯᱮ᱾ ᱚᱱᱠᱟ ᱵᱟᱢ ᱞᱟᱹᱭᱮᱫ ᱫᱚ? ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ᱾ ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ᱾ ᱢᱟ ᱞᱟᱹᱭ ᱢᱮ᱾ ᱱᱮᱠᱥᱴ ᱵᱷᱤᱰᱤᱭᱳ ᱨᱮ᱾ ᱱᱚᱝᱠᱟ ᱞᱟᱹᱭ ᱢᱮ, ᱤᱧ ᱪᱮᱫ ᱞᱮᱠᱟᱧ ᱞᱟᱹᱭ ᱠᱮᱫ? ᱵᱤᱴᱤ ᱫᱚ ᱞᱟᱡᱟᱜ ᱠᱟᱱᱟ ᱛᱮᱦᱮᱧ ᱫᱚ, ᱟᱹᱲᱤᱥᱚᱜ ᱠᱟᱱᱟ ᱯᱟᱞᱮ᱾ ᱜᱟᱹᱰᱤ ᱨᱮ ᱟᱹᱰᱤ ᱵᱷᱤᱲ ᱧᱚᱜ ᱜᱮ ᱛᱟᱦᱮᱸ ᱞᱮᱱᱟ ᱛᱚ, ᱵᱟᱥ ᱛᱮᱞᱮ ᱦᱮᱡ ᱮᱱᱟ ᱦᱟᱱᱛᱮ ᱠᱷᱚᱱᱟᱜ᱾ ᱪᱮᱫ? ᱴᱷᱤᱠ ᱜᱮᱭᱟ, ᱵᱟᱭ ᱵᱟᱭ᱾